ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱟᱨᱚ ᱢᱤᱫ ᱡᱮᱠᱷᱟ ᱟᱨ ᱢᱤᱫᱴᱟᱝ ᱱᱟᱣᱟ ᱵᱞᱚᱜ ᱮᱛᱚᱦᱚᱵ ᱠᱮᱜ ᱟᱹᱧ ᱱᱤᱛᱚᱜ ᱥᱮᱛᱟᱜ ᱵᱮᱲᱟ ᱠᱷᱚᱱ᱾ ᱟᱨ ᱢᱟ ᱛᱟᱠᱚ ᱦᱮᱡ ᱞᱮᱱᱟ ᱠᱚ, ᱢᱟᱹᱢᱤ ᱛᱟᱠᱚ ᱦᱮᱡ ᱞᱮᱱᱟ ᱠᱚ, ᱚᱱᱟ ᱢᱟ ᱫᱮᱠᱷᱟ ᱠᱟᱜ ᱯᱮᱭᱟᱹᱧ᱾ ᱟᱨ ᱩᱱᱠᱩ ᱢᱤᱫ ᱫᱤᱱ ᱜᱮ ᱡᱟᱥᱴ ᱛᱟᱦᱮᱸ ᱞᱮᱱᱟ ᱠᱚ᱾ ᱟᱫᱚ ᱩᱱᱠᱩ ᱪᱟᱞᱟᱣ ᱯᱚᱨᱮ ᱟᱹᱞᱤᱧ ᱦᱚᱸ ᱟᱨ ᱵᱮᱥ ᱵᱟᱹᱞᱤᱧ ᱵᱩᱡᱷᱟᱹᱣᱮᱫ ᱛᱟᱦᱮᱱᱟᱞᱤᱧ᱾ ᱟᱨ ᱚᱲᱟᱜ ᱨᱮᱦᱚᱸ ᱟᱹᱰᱤ ᱜᱟᱱ ᱠᱟᱹᱢᱤ ᱠᱚ ᱛᱟᱦᱮᱸ ᱫᱚᱦᱚ ᱞᱮᱱᱟ, ᱚᱱᱟ ᱠᱷᱟᱹᱛᱤᱨ ᱛᱮ ᱱᱚᱣᱟ ᱵᱟᱨ ᱯᱮ ᱫᱤᱱ ᱜᱟᱱ ᱟᱨ ᱵᱷᱤᱰᱤᱭᱳ ᱥᱩᱴ ᱵᱟᱹᱞᱤᱧ ᱠᱚᱨᱟᱣ ᱟᱠᱟᱫ ᱞᱤᱧ᱾ ᱛᱚ ᱨᱮᱥᱴ ᱠᱚ ᱦᱟᱛᱟᱣ ᱵᱟᱲᱟ ᱠᱟᱛᱮ, ᱠᱟᱹᱢᱤ ᱵᱟᱲᱟ ᱠᱚ ᱡᱷᱚᱛᱚ ᱪᱟᱵᱟ ᱵᱟᱲᱟ ᱠᱟᱛᱮ, ᱱᱤᱛᱚᱜ ᱫᱚ ᱠᱟᱹᱴᱤᱡ ᱯᱷᱨᱤ ᱵᱟᱲᱟ ᱠᱟᱛᱮ ᱛᱮᱦᱮᱧ ᱱᱟᱣᱟ ᱢᱤᱫᱴᱟᱝ ᱵᱞᱚᱜ ᱮᱛᱚᱦᱚᱵ ᱠᱮᱜ ᱟᱹᱧ᱾ ᱟᱨ ᱛᱮᱦᱮᱧ ᱥᱮᱛᱟᱜ ᱵᱮᱲᱟ ᱜᱮ ᱥᱳᱱᱟ ᱚᱯᱷᱤᱥ ᱠᱷᱚᱱ ᱦᱮᱡ ᱠᱟᱛᱮ ᱩᱱᱤ ᱡᱚᱢ ᱵᱟᱲᱟ ᱠᱟᱛᱮ ᱡᱟᱹᱯᱤᱫ ᱟᱠᱟᱭ᱾ ᱟᱨ ᱤᱧ ᱫᱚ ᱟᱹᱣᱨᱤ ᱡᱚᱢᱟᱹᱧ ᱦᱟᱸᱜ, ᱤᱧ ᱫᱚ ᱡᱟᱥᱴ ᱵᱮᱨᱮᱫ ᱠᱟᱛᱮ ᱠᱟᱹᱴᱤᱡ ᱦᱟᱞᱠᱟ ᱯᱷᱩᱞᱠᱟ ᱤᱧᱟᱹᱜ ᱠᱟᱹᱢᱤ ᱡᱟ ᱛᱟᱦᱮᱸ ᱞᱮᱱᱟ ᱚᱱᱟ ᱠᱚ ᱠᱚᱨᱟᱣ ᱠᱟᱛᱮ ᱱᱤᱛᱚᱜ ᱡᱟᱥᱴ ᱟᱯᱮ ᱥᱟᱢᱟᱝ ᱨᱮ ᱦᱮᱡ ᱮᱱᱟᱹᱧ ᱨᱚᱯᱚᱲ ᱞᱟᱹᱜᱤᱫ᱾ ᱟᱨ ᱧᱮᱞᱮᱫ ᱠᱟᱱᱟ ᱯᱮ ᱯᱟᱹᱪᱷᱞᱟᱹ ᱨᱮ ᱱᱚᱰᱮ ᱜᱤᱛᱤᱡ ᱞᱮᱱᱟᱹᱧ ᱟᱨ ᱱᱚᱰᱮ ᱮᱰᱤᱴ ᱠᱚ ᱪᱟᱹᱞᱩᱭᱮᱫ ᱛᱟᱦᱮᱱᱤᱧ᱾ ᱟᱨ ᱱᱚᱣᱟ ᱠᱚ ᱱᱤᱛᱚᱜ ᱜᱟᱥᱟ ᱠᱟᱛᱮ ᱫᱚᱦᱚ ᱠᱟᱹᱧ, ᱠᱤᱱᱛᱩ ᱨᱟᱠᱟᱵ ᱨᱮᱱᱟᱜ ᱴᱟᱭᱤᱢ ᱦᱚᱸ ᱵᱟᱹᱞᱤᱧ ᱧᱟᱢ ᱟᱠᱟᱫ ᱞᱤᱧ᱾ ᱛᱚ ᱱᱚᱣᱟ ᱨᱟᱠᱟᱵ ᱟᱹᱞᱤᱧ ᱦᱟᱸᱜ᱾ ᱟᱨ ᱧᱮᱞᱮᱫ ᱠᱟᱱᱟ ᱯᱮ ᱥᱮᱬᱟ ᱥᱮᱬᱟ, ᱛᱤᱱᱟᱹᱜ ᱥᱮᱬᱟ ᱥᱮᱬᱟ᱾ ᱛᱚ ᱟᱹᱰᱤ ᱜᱟᱱ ᱦᱚᱲ ᱦᱮᱡ ᱞᱮᱱᱟ ᱛᱚ, ᱚᱱᱟ ᱠᱷᱟᱹᱛᱤᱨ ᱛᱮ ᱥᱮᱬᱟ ᱥᱮᱬᱟ ᱴᱩᱠᱩᱡ ᱠᱚ ᱠᱚᱰᱷᱟ ᱠᱚ ᱩᱰᱩᱠ ᱦᱩᱭ ᱞᱮᱱᱟ᱾ ᱟᱫᱚ ᱱᱤᱛᱚᱜ ᱫᱚ ᱦᱩᱭᱱᱟ, ᱱᱚᱣᱟ ᱫᱚ ᱨᱟᱠᱟᱵ ᱟᱹᱞᱤᱧ ᱦᱟᱸᱜ᱾ ᱟᱨ ᱦᱳᱭ, ᱛᱮᱦᱮᱧ ᱵᱷᱤᱰᱤᱭᱳ ᱨᱮᱱᱟᱜ ᱠᱟᱨᱚᱱ ᱱᱚᱣᱟ ᱦᱩᱭᱩᱜ ᱠᱟᱱᱟ, ᱛᱮᱦᱮᱧ ᱪᱮᱫ ᱞᱟᱹᱭᱟᱹᱧ? ᱛᱮᱦᱮᱧ ᱫᱚ ᱤᱧ ᱪᱟᱞᱟᱜ ᱠᱟᱹᱱᱟᱹᱧ ᱟᱨ ᱢᱤᱫ ᱡᱟᱭᱜᱟ ᱳᱭᱮᱥᱴ ᱵᱮᱝᱜᱚᱞ ᱵᱟᱵᱟ ᱚᱲᱟᱜ ᱨᱮ᱾ ᱟᱨ ᱢᱤᱫᱴᱟᱝ ᱠᱟᱹᱢᱤ ᱢᱮᱱᱟᱜᱼᱟ, ᱚᱱᱟ ᱪᱮᱫ ᱠᱟᱹᱢᱤ, ᱚᱱᱟ ᱟᱯᱮ ᱧᱮᱞ ᱫᱟᱲᱮᱭᱟᱜᱼᱟ ᱯᱮ ᱱᱟᱦᱟᱜ ᱱᱮᱠᱥᱴ ᱵᱷᱤᱰᱤᱭᱳ ᱨᱮᱜᱮ ᱵᱩᱡᱷᱟᱹᱣ ᱫᱟᱲᱮᱭᱟᱜᱼᱟ ᱯᱮ ᱪᱮᱫ ᱠᱷᱟᱹᱛᱤᱨ ᱪᱟᱞᱟᱜ ᱠᱟᱹᱱᱟᱹᱧ᱾ ᱟᱨ ᱱᱤᱭᱟᱹ ᱵᱟᱨ ᱯᱷᱟᱨᱥᱴ ᱴᱟᱭᱤᱢ, ᱢᱟᱱᱮ 2 ᱥᱮᱨᱢᱟ ᱵᱟᱯᱞᱟ ᱯᱩᱨᱟᱹ ᱦᱩᱭᱱᱟ, ᱱᱤᱛᱚᱜ 2 ᱥᱮᱨᱢᱟ ᱯᱩᱨᱟᱹ ᱠᱟᱛᱮ ᱨᱟᱱᱤᱝ ᱪᱟᱹᱞᱩᱜ ᱠᱟᱱᱟ ᱟᱨᱠᱤ᱾ ᱱᱚᱣᱟ ᱡᱟᱱᱩᱣᱟᱨᱤ ᱦᱮᱡ ᱞᱮᱠᱷᱟᱱ ᱜᱮ 3 ᱥᱮᱨᱢᱟ ᱠᱚᱢᱯᱞᱤᱴᱚᱜᱼᱟ ᱱᱟᱦᱟᱜ᱾ ᱛᱚ ᱱᱚᱣᱟ ᱵᱷᱤᱛᱤᱨ ᱨᱮ ᱟᱹᱞᱤᱧ ᱛᱤᱥ ᱦᱚᱸ ᱢᱟᱱᱮ ᱟᱞᱜᱟ ᱵᱟᱹᱞᱤᱧ ᱛᱟᱦᱮᱸ ᱠᱟᱱᱟᱞᱤᱧ᱾ ᱡᱟ ᱚᱱᱟ ᱵᱟᱯᱞᱟ ᱯᱨᱚᱛᱷᱚᱢ ᱪᱟᱸᱫᱚ, ᱢᱤᱫ ᱪᱟᱸᱫᱚ ᱜᱟᱱ ᱟᱨᱠᱤ, ᱵᱟᱯᱞᱟ ᱨᱮᱱᱟᱜ ᱢᱤᱫ ᱯᱚᱨᱮ ᱢᱤᱫ ᱪᱟᱸᱫᱚ ᱥᱳᱱᱟ ᱫᱚ ᱚᱲᱟᱜ ᱨᱮ ᱵᱟᱹᱜᱤ ᱦᱚᱴᱚ ᱞᱤᱫᱤᱧᱟᱭ ᱟᱨ ᱟᱡ ᱫᱚ ᱪᱟᱞᱟᱣ ᱞᱮᱱᱟ, ᱢᱟᱲᱟᱝ ᱨᱟᱭᱜᱟᱲ ᱨᱮ ᱛᱟᱦᱮᱱ ᱠᱟᱱ ᱛᱟᱦᱮᱸᱫ᱾ ᱛᱚ ᱚᱱᱟ ᱴᱟᱭᱤᱢ ᱨᱮᱜᱮ ᱡᱟ ᱢᱤᱫ ᱪᱟᱸᱫᱚ, ᱢᱤᱫ ᱪᱟᱸᱫᱚ ᱦᱚᱸ ᱵᱟᱭ ᱯᱩᱨᱟᱹᱣ ᱞᱮᱜᱼᱟ, 18-20 ᱫᱤᱱ ᱵᱷᱤᱛᱨᱤ ᱜᱮ ᱩᱱᱤ ᱦᱮᱡ ᱞᱮᱱᱟᱭ᱾ ᱛᱚ ᱚᱱᱟᱜᱮ ᱛᱟᱨᱯᱚᱨᱮ ᱟᱨ ᱟᱞᱜᱟ ᱫᱚ ᱵᱟᱹᱞᱤᱧ ᱛᱟᱦᱮᱸ ᱠᱟᱱᱟᱞᱤᱧ᱾ ᱢᱟᱱᱮ ᱥᱚᱵ ᱥᱚᱢᱚᱭ ᱢᱤᱫ ᱥᱟᱶ ᱛᱮᱜᱮ ᱛᱟᱦᱮᱸ ᱞᱮᱱᱟᱞᱤᱧ᱾ ᱦᱚᱭᱛᱳ ᱚᱯᱷᱤᱥ ᱠᱟᱹᱢᱤ ᱨᱮ ᱱᱚᱝᱠᱟ ᱚᱯᱷᱤᱥ ᱪᱟᱞᱟᱜ ᱜᱮᱭᱟᱭ ᱠᱤ ᱡᱟᱦᱟᱸᱭ ᱯᱮᱲᱟ ᱚᱲᱟᱜ ᱨᱮ ᱦᱚᱭᱛᱳ ᱩᱱᱤ ᱟᱞᱜᱟ ᱨᱮ ᱛᱟᱦᱮᱱ ᱠᱟᱱᱟᱭ, ᱤᱧ ᱟᱞᱜᱟ ᱨᱮ ᱛᱟᱦᱮᱱ ᱠᱟᱹᱱᱟᱹᱧ, ᱠᱤᱱᱛᱩ ᱫᱮᱠᱷᱟ ᱫᱚ ᱦᱩᱭ ᱠᱟᱱ ᱜᱮᱭᱟ᱾ ᱱᱚᱝᱠᱟ ᱫᱚ ᱛᱤᱥ ᱦᱚᱸ ᱵᱟᱝ ᱦᱩᱭ ᱠᱟᱱᱟ᱾ ᱟᱨ ᱱᱚᱣᱟ ᱯᱷᱟᱨᱥᱴ ᱴᱟᱭᱤᱢ ᱦᱩᱭᱩᱜ ᱠᱟᱱᱟ᱾ ᱟᱨ ᱛᱮᱦᱮᱧ ᱤᱧ ᱪᱟᱞᱟᱜ ᱤᱧ ᱱᱟᱦᱟᱜ ᱵᱟᱵᱟ ᱚᱲᱟᱜ ᱛᱮ᱾ ᱟᱨ ᱥᱳᱱᱟ ᱫᱚ ᱪᱷᱩᱴᱤ ᱵᱟᱭ ᱧᱟᱢ ᱟᱠᱟᱭ, ᱵᱟᱝᱠᱷᱟᱱ ᱩᱱᱤ ᱦᱚᱸ ᱥᱮᱱ ᱛᱟᱨᱟ ᱠᱚᱣᱟᱭ ᱤᱧ ᱥᱟᱞᱟᱜ ᱜᱮ᱾ ᱟᱨ ᱢᱤᱫᱴᱟᱝ ᱠᱟᱹᱢᱤ ᱢᱮᱱᱟᱜᱼᱟ, ᱛᱚ ᱠᱟᱹᱴᱤᱡ ᱴᱟᱭᱤᱢ ᱞᱟᱜᱟᱜᱼᱟ ᱚᱸᱰᱮ᱾ ᱛᱚ ᱤᱧ ᱫᱚ ᱞᱟᱦᱟᱨᱮ ᱠᱟᱹᱴᱤᱡ ᱥᱮᱴᱮᱨᱚᱜ ᱟᱹᱧ᱾ ᱟᱨ ᱥᱳᱱᱟ ᱫᱚ ᱪᱟᱞᱟᱜᱼᱟᱭ, ᱚᱱᱠᱟ ᱫᱚ ᱵᱟᱝᱟ ᱡᱮ ᱵᱟᱭ ᱪᱟᱞᱟᱜᱼᱟᱭ, ᱩᱱᱤ ᱪᱟᱞᱟᱜᱼᱟᱭ, 2-3 ᱫᱤᱱ ᱯᱚᱨᱮ ᱛᱮ ᱪᱟᱞᱟᱜᱼᱟᱭ ᱱᱟᱦᱟᱜ, ᱪᱷᱩᱴᱤ ᱠᱚ ᱧᱟᱢ ᱞᱮᱠᱷᱟᱱ᱾ ᱛᱚ ᱪᱚᱞᱚ, ᱚᱱᱟ ᱫᱚ ᱱᱤᱛᱚᱜ ᱨᱮ ᱵᱟᱝ ᱞᱟᱹᱭ ᱟᱯᱮᱭᱟᱹᱧ ᱪᱮᱫ ᱠᱷᱟᱹᱛᱤᱨ ᱛᱮ ᱪᱟᱞᱟᱜ ᱠᱟᱹᱱᱟᱹᱧ᱾ ᱱᱚᱣᱟ ᱵᱷᱤᱰᱤᱭᱳ ᱧᱮᱞ ᱛᱟᱵᱚᱱ ᱯᱮ᱾ ᱛᱮᱦᱮᱧ ᱢᱟ ᱪᱟᱞᱟᱜ ᱤᱧ ᱱᱟᱦᱟᱜ, ᱫᱮᱠᱷᱟ ᱯᱮᱭᱟᱹᱧ ᱟᱨᱠᱤ᱾ ᱢᱟᱱᱮ ᱪᱮᱫ ᱠᱷᱟᱹᱛᱤᱨ ᱛᱮ ᱪᱟᱞᱟᱜ ᱠᱟᱹᱱᱟᱹᱧ, ᱚᱱᱟ ᱜᱟᱯᱟ ᱨᱮᱱᱟᱜ ᱵᱞᱚᱜ ᱧᱮᱞ ᱞᱮᱠᱷᱟᱱ ᱯᱮ ᱵᱩᱡᱷᱟᱹᱣ ᱫᱟᱲᱮᱭᱟᱜᱼᱟ ᱯᱮ᱾ ᱟᱨ ᱡᱷᱚᱛᱚ ᱥᱚᱵᱽᱡᱤ ᱠᱚ ᱜᱮᱫ ᱠᱟᱛᱮ ᱯᱷᱨᱤᱡᱽ ᱨᱮ ᱨᱮᱰᱤ ᱦᱚᱴᱚ ᱠᱟᱹᱧ, ᱫᱟᱠᱟ ᱠᱚ ᱡᱷᱚᱛᱚ ᱪᱚᱸᱫᱟ ᱨᱮᱰᱤ, ᱢᱟᱱᱮ ᱡᱷᱚᱛᱚ ᱠᱤᱪᱷᱩ ᱤᱧ ᱨᱮᱰᱤᱢᱮᱰ ᱵᱮᱱᱟᱣ ᱠᱟᱛᱮ ᱜᱮ ᱪᱟᱞᱟᱜ ᱠᱟᱹᱱᱟᱹᱧ, ᱯᱷᱨᱤᱡᱽ ᱢᱟ ᱢᱮᱱᱟᱜ ᱜᱮᱭᱟ᱾ ᱛᱚ ᱥᱳᱱᱟ ᱠᱷᱟᱹᱞᱤ ᱡᱟᱥᱴ ᱩᱰᱩᱠᱟᱭ ᱟᱨ ᱠᱟᱹᱴᱤᱡ ᱞᱚᱞᱚᱭᱟᱭ ᱟᱨ ᱡᱚᱢᱟᱭ ᱱᱟᱦᱟᱜ, ᱩᱱ ᱡᱷᱚᱛᱚ ᱵᱮᱵᱚᱥᱛᱷᱟ ᱠᱟᱛᱮ ᱪᱟᱞᱟᱜ ᱠᱟᱹᱱᱟᱹᱧ᱾ ᱟᱨ ᱱᱤᱛᱚᱜ ᱤᱧ ᱞᱚᱜᱚᱱ ᱞᱚᱜᱚᱱ ᱠᱟᱹᱴᱤᱡ ᱡᱚᱢ ᱞᱮᱜᱤᱧ᱾ ᱟᱨ ᱥᱳᱱᱟ ᱫᱚ ᱡᱚᱢ ᱟᱠᱟᱫ ᱳᱴᱥ, ᱟᱡ ᱫᱚ ᱳᱴᱥ ᱜᱮ ᱡᱚᱢᱮᱜᱼᱟᱭ᱾ ᱟᱨ ᱤᱧ ᱦᱚᱸ ᱳᱴᱥ ᱜᱮ ᱡᱚᱢ ᱜᱤᱧ, ᱢᱮᱱᱠᱷᱟᱱ ᱛᱮᱦᱮᱧ ᱫᱚ ᱳᱴᱥ ᱫᱚ ᱵᱟᱝ ᱡᱚᱢᱟᱹᱧ, ᱛᱮᱦᱮᱧ ᱫᱚ ᱠᱷᱟᱹᱡᱟᱹᱲᱤ ᱟᱨ ᱩᱛᱩ ᱡᱚᱢᱟᱹᱧ ᱱᱟᱦᱟᱜ᱾ ᱦᱚᱞᱟᱱᱟᱜ ᱩᱛᱩ ᱜᱮ ᱠᱟᱹᱴᱤᱡ ᱪᱩᱞᱩᱝ ᱥᱟᱨᱮᱡ ᱛᱟᱦᱮᱸ ᱞᱮᱱᱟ ᱯᱷᱨᱤᱡᱽ ᱨᱮ, ᱛᱚ ᱚᱱᱟ ᱥᱟᱶᱛᱮ ᱠᱟᱹᱴᱤᱡ ᱠᱷᱟᱹᱡᱟᱹᱲᱤ ᱡᱚᱢᱟᱹᱧ ᱱᱟᱦᱟᱜ ᱤᱧ ᱫᱚ᱾ ᱟᱨ ᱛᱮᱦᱮᱧ 3ᱴᱟ ᱨᱮ ᱴᱨᱮᱱ ᱢᱮᱱᱟᱜᱼᱟ, ᱛᱚ ᱞᱚᱜᱚᱱ ᱜᱮ ᱨᱮᱰᱤ ᱦᱩᱭᱩᱜ ᱛᱤᱧᱟᱹ, ᱵᱟᱝᱠᱷᱟᱱ ᱞᱮᱴᱚᱜ ᱟᱹᱧ ᱱᱟᱦᱟᱜ᱾ ᱛᱚ ᱟᱯᱮ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱛᱚ ᱡᱷᱚᱛᱚ ᱠᱤᱪᱷᱩ ᱵᱩᱡᱷᱟᱹᱣ ᱫᱟᱲᱮᱭᱟᱜᱼᱟ ᱯᱮ᱾ ᱱᱤᱛᱚᱜ ᱧᱮᱞ ᱫᱟᱲᱮᱭᱟᱜ ᱠᱟᱱᱟ ᱯᱮ, ᱱᱤᱛᱚᱜ ᱢᱟ ᱛᱤᱠᱤᱱ ᱵᱮᱲᱟ, ᱟᱨ ᱱᱤᱛᱚᱜ ᱵᱟᱡᱟᱜ ᱠᱟᱱᱟ 2:30ᱴᱟ, ᱟᱨ ᱱᱤᱛᱚᱜ ᱩᱰᱩᱠ ᱮᱱᱟᱞᱤᱧ ᱵᱟᱱᱟ ᱦᱚᱲ ᱛᱮ᱾ ᱟᱨ ᱥᱳᱱᱟ, ᱮᱭ, ᱥᱮᱛᱟ ᱧᱮᱞ ᱞᱮᱠᱷᱟᱱ ᱫᱚᱢᱮ ᱜᱮ ᱵᱚᱛᱚᱨᱚᱜ ᱜᱮᱭ᱾ ᱟᱨ ᱥᱳᱱᱟ ᱦᱚᱸ ᱧᱮᱞ ᱫᱟᱲᱮᱭᱟᱜ ᱠᱟᱱᱟ ᱯᱮ, ᱩᱰᱩᱠ ᱠᱟᱱᱟᱭ᱾ ᱟᱫᱚ ᱩᱱᱤ ᱫᱚ ᱠᱟᱹᱴᱤᱡ ᱪᱩᱞᱩᱝ ᱥᱴᱮᱥᱚᱱ ᱚᱵᱫᱤ ᱟᱲᱟᱜ ᱦᱚᱴᱚᱭᱤᱧᱟᱭ ᱱᱟᱦᱟᱜ, ᱠᱟᱨᱚᱱ ᱱᱤᱛᱚᱜ ᱛᱟᱲᱟᱢ ᱛᱮᱢᱟ ᱤᱧ ᱮᱠᱞᱟ ᱵᱟᱝ ᱪᱟᱞᱟᱣ ᱫᱟᱲᱮᱭᱟᱜ ᱟᱹᱧ, ᱟᱨ ᱯᱷᱟᱥᱴ ᱴᱟᱭᱤᱢ ᱜᱮ ᱪᱟᱞᱟᱜ ᱠᱟᱹᱱᱟᱹᱧ ᱱᱚᱝᱠᱟ ᱮᱠᱞᱟ᱾ ᱛᱚ ᱥᱳᱱᱟ ᱜᱮ ᱤᱫᱤ ᱦᱚᱴᱚᱭᱤᱧᱟᱭ ᱱᱟᱦᱟᱜ, ᱴᱨᱮᱱ ᱨᱮ ᱫᱮᱡ ᱦᱚᱴᱚᱭᱤᱧᱟᱭ ᱱᱟᱦᱟᱜ᱾ ᱢᱚᱱᱮ ᱠᱷᱟᱨᱟᱯ ᱜᱮᱛᱟᱭᱟ ᱨᱮ, ᱨᱚᱲ ᱜᱮ ᱵᱟᱭ ᱫᱟᱲᱮᱭᱟᱜ ᱠᱟᱱᱟ᱾ ᱫᱩᱲᱩᱵ ᱠᱟᱹᱱᱟᱹᱧ, ᱦᱮᱸ? ᱢᱩᱥᱟᱹᱨ ᱧᱮᱞ ᱛᱟᱵᱚᱱ ᱯᱮ᱾ ᱵᱟᱯᱞᱟ ᱨᱮᱱᱟᱜ 2 ᱥᱮᱨᱢᱟ ᱯᱚᱨᱮ ᱯᱩᱭᱞᱩ ᱫᱷᱟᱣ ᱱᱩᱭ ᱮᱠᱞᱟ ᱵᱟᱹᱜᱤ ᱠᱟᱛᱮ ᱪᱟᱞᱟᱜ ᱠᱟᱱᱟ᱾ ᱢᱟᱱᱮ ᱛᱤᱥ ᱦᱚᱸ ᱤᱧ ᱢᱟ ᱵᱟᱝ ᱮᱠᱥᱯᱤᱨᱤᱭᱮᱱᱥ ᱟᱠᱟᱫᱟᱹᱧ᱾ ᱵᱩᱡᱷᱟᱹᱣ ᱧᱟᱢᱚᱜᱼᱟ ᱱᱟᱦᱟᱜ ᱛᱮᱦᱮᱧ ᱱᱩᱭ ᱪᱟᱞᱟᱣ ᱯᱚᱨᱮ ᱪᱮᱛᱟᱱ ᱨᱮ ᱪᱚᱸᱫᱟ ᱵᱟᱥᱟᱝ ᱠᱚ ᱟᱨ ᱵᱟᱠᱷᱟᱱ ᱪᱮᱫ ᱠᱚ ᱦᱚᱦᱚᱣᱟᱭ ᱜᱮ, ᱫᱟᱜ ᱟᱹᱜᱩᱣᱟᱹᱧ ᱢᱮ, ᱠᱤ ᱦᱤᱡᱩᱜ ᱢᱮ ᱱᱚᱰᱮ, ᱟᱨ ᱵᱟᱠᱷᱟᱱ ᱦᱟᱱᱟ ᱟᱹᱜᱩᱣᱟᱹᱧ ᱢᱮ, ᱱᱚᱣᱟ ᱟᱹᱜᱩᱣᱟᱹᱧ ᱢᱮ, ᱡᱮᱴᱟ ᱵᱟᱝ ᱫᱟᱲᱮᱭᱟᱜ ᱟᱹᱧ ᱱᱟᱦᱟᱜ᱾ ᱡᱟᱹᱥᱛᱤ ᱫᱤᱱ ᱫᱚ ᱵᱟᱝᱟ, 2 ᱫᱤᱱ ᱞᱟᱹᱜᱤᱫ ᱜᱮ ᱱᱟᱦᱟᱜ ᱜᱮ ᱟᱥᱟᱭᱟᱹᱧ 2 ᱫᱤᱱ᱾ ᱡᱩᱫᱤ ᱪᱷᱩᱴᱤ ᱧᱟᱢ ᱠᱮᱫ ᱛᱚ ᱤᱧ ᱪᱟᱞᱟᱜ ᱠᱟᱹᱱᱟᱹᱧ ᱛᱟᱭᱱᱚᱢ ᱛᱟᱭᱱᱚᱢ ᱛᱮ᱾ ᱟᱨ ᱵᱟᱠᱷᱟᱱ 6 ᱫᱤᱱ ᱦᱟᱸᱜ ᱮᱠᱞᱟ ᱛᱟᱦᱮᱱ ᱦᱩᱭᱩᱜᱼᱟ᱾ ᱟᱨᱮ, ᱤᱧ ᱡᱷᱚᱛᱚ ᱨᱮᱰᱤ ᱠᱟᱛᱮ ᱜᱮ ᱦᱮᱡ ᱠᱟᱹᱱᱟᱹᱧ, ᱟᱢᱟᱜ ᱠᱳᱱᱳ ᱚᱥᱩᱵᱤᱫᱷᱟ ᱜᱮ ᱵᱟᱝ ᱦᱩᱭᱩᱜᱼᱟ᱾ ᱪᱮᱫ ᱦᱚᱸ ᱵᱟᱭ ᱠᱚᱨᱟᱣ ᱟᱠᱟᱫ, ᱥᱮ ᱤᱧ ᱜᱮ ᱱᱟᱦᱟᱜ ᱡᱷᱚᱛᱚ ᱪᱚᱸᱫᱟ ᱦᱩᱭᱩᱜ ᱛᱤᱧᱟ᱾ ᱤᱧ ᱯᱷᱨᱤᱡᱽ ᱨᱮ ᱡᱷᱚᱛᱚ ᱠᱤᱪᱷᱩ ᱜᱮᱫ ᱠᱟᱛᱮ, ᱥᱚᱡᱟᱣ ᱠᱟᱛᱮ ᱦᱮᱡ ᱠᱟᱹᱱᱟᱹᱧ, ᱩᱱᱤ ᱠᱷᱟᱹᱞᱤ ᱡᱟᱥᱴ ᱪᱚᱸᱫᱟᱭᱟᱭ ᱟᱨ ᱡᱚᱢᱟᱭ᱾ ᱟᱨ 2 ᱫᱤᱱᱟᱜ ᱤᱧᱟᱹᱜ ᱦᱚᱸ ᱵᱮᱥ ᱵᱟᱝ ᱵᱩᱡᱷᱟᱹᱜ ᱤᱧ, ᱟᱫᱚ ᱪᱮᱫ ᱪᱤᱠᱟᱹᱭᱟ? ᱚᱱᱠᱟ ᱦᱩᱭ ᱞᱮᱠᱷᱟᱱ ᱩᱱᱤ ᱮᱠᱞᱟ ᱵᱟᱹᱜᱤ ᱠᱟᱛᱮ ᱪᱟᱞᱟᱣ ᱠᱚᱜᱼᱟ, ᱤᱱᱟᱹ ᱥᱮᱨᱢᱟ ᱵᱟᱭ ᱪᱟᱞᱟᱣ ᱞᱮᱱᱟᱭ᱾ ᱟᱨ ᱮᱠᱪᱩᱭᱮᱞᱤ ᱠᱟᱹᱢᱤ ᱧᱩᱨ ᱮᱱᱟ ᱥᱮ, ᱚᱱᱟ ᱠᱷᱟᱹᱛᱤᱨ ᱛᱮ ᱪᱟᱞᱟᱜ ᱜᱮ ᱦᱩᱭᱩᱜ ᱠᱟᱱ ᱛᱤᱧᱟ, ᱵᱟᱝᱠᱷᱟᱱ ᱫᱚ ᱵᱟᱹᱞᱤᱧ ᱪᱟᱞᱟᱣ ᱠᱚᱜᱼᱟ ᱟᱹᱞᱤᱧ ᱦᱩᱱᱟᱹᱝ᱾ ᱴᱟᱴᱟ᱾ ᱡᱮᱱᱟᱨᱮᱞ᱾ ᱴᱟᱴᱟ᱾ ᱱᱤᱛᱚᱜ ᱜᱮ ᱴᱨᱮᱱ ᱟᱲᱟᱜ ᱠᱮᱜᱼᱟᱭ᱾ ᱟᱹᱰᱤ ᱜᱟᱱ ᱵᱷᱤᱲ ᱛᱟᱦᱮᱸ ᱞᱮᱱᱟ, ᱚᱱᱟ ᱠᱷᱟᱹᱛᱤᱨ ᱛᱮ ᱵᱟᱝ ᱫᱮᱡ ᱫᱟᱲᱮ ᱠᱟᱱ ᱛᱟᱦᱮᱱᱤᱧ᱾ ᱟᱨ ᱥᱳᱱᱟ ᱢᱟ ᱪᱟᱞᱟᱣ ᱦᱩᱭᱱᱟᱭ, ᱤᱧ ᱮᱠᱞᱟ ᱜᱮ ᱱᱤᱛᱚᱜ ᱪᱟᱞᱟᱜ ᱠᱟᱹᱱᱟᱹᱧ, ᱵᱮᱥ ᱵᱟᱝ ᱵᱩᱡᱷᱟᱹᱜ ᱟᱹᱧ᱾ ᱧᱮᱞ ᱫᱟᱲᱮ ᱠᱟᱱᱟ ᱯᱮ ᱡᱟᱱᱞᱟ ᱫᱷᱟᱨᱮ ᱜᱮ, ᱢᱮᱱᱠᱷᱟᱱ ᱟᱹᱰᱤ ᱩᱞᱴᱟᱹ ᱥᱟᱭᱤᱰ ᱨᱮ ᱧᱟᱢ ᱟᱠᱟᱫᱟᱹᱧ, ᱛᱚ ᱵᱮᱥ ᱵᱟᱝ ᱵᱩᱡᱷᱟᱹᱜ ᱠᱟᱱᱟ᱾ ᱛᱚ ᱫᱮᱠᱷᱤ ᱛᱤᱱᱟᱹᱜ ᱫᱷᱟᱹᱵᱤᱡ ᱪᱟᱞᱟᱣ ᱫᱟᱲᱮ ᱠᱟᱹᱱᱟᱹᱧ, ᱵᱟᱝᱠᱷᱟᱱ ᱢᱟ ᱛᱤᱸᱜᱩ ᱠᱟᱛᱮ ᱪᱟᱞᱟᱜ ᱤᱧ ᱦᱟᱸᱜ᱾ ᱛᱚ ᱪᱚᱞᱚ ᱱᱤᱛᱚᱜ ᱟᱨ ᱵᱟᱝ ᱫᱮᱠᱷᱟᱣ ᱫᱟᱲᱮᱭᱟᱜ ᱟᱹᱧ, ᱮᱠᱵᱟᱨᱮ ᱥᱮᱴᱮᱨ ᱠᱟᱛᱮ ᱜᱮ ᱫᱮᱠᱷᱟᱣ ᱯᱮᱭᱟᱹᱧ ᱦᱟᱸᱜ᱾ ᱛᱚ ᱱᱤᱛᱚᱜ ᱫᱚ ᱥᱮᱴᱮᱨ ᱦᱩᱭᱱᱟᱹᱧ ᱟᱨ ᱧᱮᱞ ᱫᱟᱲᱮ ᱠᱟᱱᱟ ᱯᱮ ᱯᱩᱨᱟᱹ ᱯᱷᱟᱸᱠᱟ ᱪᱟᱵᱟ ᱟᱠᱟᱱᱟ᱾ ᱟᱨ ᱮᱱᱟᱝ ᱨᱮᱢᱟ ᱡᱟ ᱫᱮᱠᱷᱟᱣ ᱞᱮᱫ ᱯᱮᱭᱟᱹᱧ, ᱚᱱᱟ ᱯᱚᱨ ᱟᱨ ᱤᱧ ᱦᱚᱸ ᱵᱟᱝ ᱠᱚᱨᱟᱣ ᱠᱟᱹᱧ ᱟᱨ ᱡᱚᱛᱚ ᱠᱤᱪᱷᱩ ᱵᱷᱤᱛᱨᱤ ᱨᱮᱜᱮ ᱫᱚᱦᱚ ᱠᱟᱹᱧ᱾ ᱱᱤᱛᱚᱜ ᱟᱬᱜᱚᱱ ᱞᱟᱹᱜᱤᱫ ᱱᱟᱦᱟᱜ, ᱢᱟᱱᱮ ᱮᱠᱞᱟ ᱮᱠᱞᱟ ᱦᱤᱡᱩᱜ ᱠᱟᱹᱱᱟᱹᱧ ᱛᱚ, ᱪᱮᱠᱟ ᱪᱚ ᱢᱤᱫᱴᱟᱝ ᱵᱩᱡᱷᱟᱹᱜ ᱟᱹᱧ᱾ ᱟᱨ ᱵᱟᱹᱵᱩ ᱫᱚ ᱚᱞᱨᱮᱰᱤ ᱦᱮᱡ ᱦᱩᱭ ᱠᱟᱱᱟᱭ, ᱛᱚ ᱫᱮᱠᱷᱤ ᱵᱟᱹᱵᱩ ᱥᱟᱢᱟᱝ ᱨᱮ ᱡᱩᱫᱤ ᱫᱮᱠᱷᱟ ᱦᱩᱭᱩᱜ ᱠᱟᱱᱟ, ᱫᱮᱠᱷᱟ ᱯᱮᱭᱟᱹᱧ ᱦᱟᱸᱜ᱾ ᱪᱚᱞᱚ᱾ ᱱᱤᱛᱚᱜ ᱵᱟᱹᱵᱩ ᱥᱟᱞᱟᱜ ᱧᱟᱯᱟᱢ ᱦᱩᱭ ᱠᱮᱜᱼᱟᱹᱧ, ᱟᱫᱚ ᱪᱟᱞᱟᱣ ᱦᱩᱭᱩᱜᱼᱟ ᱱᱤᱛᱚᱜ ᱜᱟᱹᱰᱤ ᱛᱮ, ᱜᱟᱹᱰᱤ ᱵᱩᱠᱤᱝ ᱮᱜᱼᱟᱭ᱾ ᱟᱨ ᱱᱤᱛᱚᱜ ᱪᱮᱫ ᱥᱟᱣᱩᱱᱰ ᱵᱟᱯᱮ ᱟᱸᱡᱚᱢ ᱫᱟᱲᱮᱭᱟᱜᱼᱟ, ᱠᱟᱨᱚᱱ ᱢᱟᱭᱤᱠ ᱢᱟ ᱵᱟᱝ ᱞᱟᱜᱟᱣ ᱠᱟᱹᱧ, ᱟᱹᱰᱤ ᱡᱳᱨ ᱛᱮ ᱦᱩᱰᱤᱧ ᱦᱩᱰᱤᱧ ᱛᱮ ᱞᱟᱹᱭ ᱮᱜᱼᱟᱹᱧ᱾ ᱳᱭ᱾ ᱞᱟᱡᱟᱜ ᱠᱟᱱᱟ᱾ ᱱᱤᱛᱚᱜ ᱜᱟᱹᱰᱤ ᱨᱮ ᱫᱮᱡ ᱦᱩᱭ ᱱᱟᱞᱤᱧ, ᱵᱟᱹᱵᱩ ᱫᱚ ᱥᱟᱢᱟᱝ ᱨᱮ᱾ ᱯᱷᱟᱭᱱᱟᱞᱤ ᱥᱮᱴᱮᱨ ᱦᱩᱭ ᱱᱟᱞᱤᱧ ᱵᱟᱱᱟ ᱦᱚᱲ ᱛᱮ᱾ ᱟᱨ ᱱᱚᱜᱼᱚᱭ ᱞᱟᱹᱰᱩ ᱠᱚ ᱠᱤᱨᱤᱧ ᱟᱠᱟᱫᱟᱹᱧ᱾ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱫᱚ ᱵᱟᱝᱟ, ᱠᱤᱪᱷᱩ ᱯᱩᱡᱟᱹ ᱨᱮᱜᱮ ᱦᱮᱡ ᱞᱮᱱᱟᱹᱧ ᱞᱟᱥᱴ᱾ ᱟᱨ ᱮᱠᱞᱟ ᱯᱷᱟᱥᱴ ᱴᱟᱭᱤᱢ ᱦᱤᱡᱩᱜ ᱠᱟᱹᱱᱟᱹᱧ, ᱢᱟᱱᱮ ᱱᱚᱣᱟ ᱵᱟᱯᱞᱟ ᱯᱚᱨᱮ ᱯᱩᱨᱟᱹ ᱯᱷᱟᱥᱴ ᱴᱟᱭᱤᱢ ᱡᱮ ᱮᱠᱞᱟ ᱜᱮ ᱦᱤᱡᱩᱜ ᱠᱟᱹᱱᱟᱹᱧ᱾ ᱟᱨ ᱥᱳᱱᱟ ᱦᱮᱡ ᱞᱮᱠᱷᱟᱱ ᱵᱮᱥ ᱵᱩᱡᱷᱟᱹᱜ ᱜᱮ᱾ ᱛᱮᱦᱮᱧ ᱠᱷᱚᱱ ᱱᱩᱭᱟᱜ ᱨᱩᱢ ᱤᱧᱟᱜ᱾ ᱢᱟ ᱯᱩᱨᱟᱹ ᱫᱩᱣᱟᱹᱨ ᱠᱷᱩᱞᱟᱹ ᱠᱟᱛᱮ ᱜᱮ ᱢᱮᱱᱟᱭ᱾ আরে বাবা, বসে দাও মানুষ নিয়ে। তুই এখানে বস, দিদি ওইখানে বস। ᱧᱮᱞᱮᱜᱼᱟᱢ? ᱤᱧ ᱞᱟᱹᱜᱤᱫ ᱥᱯᱮᱥᱟᱞ ᱵᱮᱵᱚᱥᱛᱷᱟ᱾ ᱤᱱᱟᱹ ᱨᱟᱥᱛᱟ ᱨᱮ ᱟᱫ ᱮᱱᱟᱢ ᱥᱮ ᱪᱮᱫ? ᱯᱩᱨᱟᱹ ᱞᱟᱸᱜᱟ ᱪᱟᱵᱟ ᱠᱟᱹᱱᱟᱹᱧ᱾ 3ᱴᱟ ᱨᱮ, ᱢᱟᱱᱮ, ᱛᱮᱦᱮᱧᱟᱜ ᱴᱨᱮᱱ ᱴᱷᱤᱠ ᱴᱷᱟᱠ ᱜᱮ ᱛᱟᱦᱮᱸ ᱞᱮᱱᱟ, ᱩᱱᱟᱹᱜ ᱴᱟ ᱵᱳᱨᱤᱝ ᱵᱟᱝ ᱵᱩᱡᱷᱟᱹᱣ ᱠᱮᱜᱼᱟᱹᱧ᱾ 3ᱴᱟ ᱨᱮ ᱫᱮᱡ ᱠᱟᱹᱱᱟᱹᱧ ᱟᱨ ᱱᱚᱰᱮ ᱟᱬᱜᱚᱭᱱᱟᱹᱧ 7:30᱾ ᱴᱷᱤᱠ ᱴᱷᱟᱠ ᱴᱟᱭᱤᱢ ᱨᱮᱜᱮ ᱟᱬᱜᱚ ᱠᱟᱹᱫᱤᱧᱟᱭ᱾ ᱟᱨ ᱧᱮᱞ ᱛᱟᱵᱚᱱ ᱯᱮ ᱟᱨ ᱢᱤᱫ ᱦᱚᱲ᱾ ᱱᱩᱭ ᱯᱟᱜᱽᱞᱤ᱾ ᱤᱧ ᱞᱮᱠᱟ ᱜᱮ ᱯᱩᱨᱟᱹ ᱵᱞᱮᱠ ᱵᱞᱮᱠ ᱪᱚᱥᱢᱟ᱾ ᱟᱢᱟᱜ ᱦᱚᱸ ᱢᱮᱫ ᱠᱷᱟᱨᱟᱯ ᱮᱱᱟ ᱥᱮ ᱪᱮᱫ? ᱤᱧᱟᱹᱜ ᱢᱮᱫ ᱠᱷᱟᱨᱟᱯ ᱟᱠᱟᱱ ᱛᱤᱧᱟ᱾ ᱟᱨ ᱱᱚᱰᱮ ᱠᱟᱹᱴᱤᱡ ᱟᱞᱚ ᱨᱮᱱᱟᱜ ᱯᱨᱚᱵᱞᱮᱢ ᱜᱮᱭᱟ, ᱵᱟᱰᱟᱭ ᱜᱮᱭᱟ ᱯᱮ᱾ ᱛᱟᱦᱚᱸ ᱱᱚᱣᱟ ᱫᱚ ᱢᱳᱵᱟᱭᱤᱞ ᱛᱮ᱾ ᱳ, ᱞᱟᱹᱭᱟᱢ ᱛᱚ, ᱤᱧ ᱦᱮᱱᱟᱝ ᱠᱷᱚᱱ ᱧᱩᱛ ᱨᱮ ᱠᱚᱲᱟ ᱤᱧ ᱢᱟ ᱯᱩᱨᱟᱹ ᱞᱟᱭᱤᱴ ᱨᱮᱱᱟᱜ ᱵᱮᱵᱚᱥᱛᱷᱟ ᱠᱟᱛᱮ ᱫᱚᱦᱚ ᱠᱟᱭ ᱱᱤᱭᱟᱹ ᱵᱟᱨ᱾ ᱱᱚᱰᱮ ᱦᱮᱡ ᱞᱮᱠᱷᱟᱱ ᱞᱟᱹᱭ ᱜᱤᱭᱟᱹᱧ᱾ ᱱᱤᱭᱟᱹ ᱵᱟᱨ ᱫᱚ ᱢᱟᱲᱟᱝ ᱫᱮᱠᱷᱟ ᱠᱷᱚᱱᱟᱜ ᱜᱮ ᱛᱚ᱾ ᱛᱟᱦᱮᱸ ᱞᱮᱱᱟ ᱱᱚᱰᱮ ᱥᱮ? ᱦᱳᱭ, ᱦᱳᱭ᱾ ᱚᱲᱟᱜ ᱵᱷᱤᱛᱨᱤ ᱢᱤᱫᱴᱟᱝ ᱨᱩᱢ ᱨᱮ ᱵᱟᱹᱱᱩᱜᱼᱟ, ᱱᱚᱣᱟ ᱵᱟᱨᱭᱟ ᱨᱮ ᱢᱮᱱᱟᱜᱼᱟ᱾ ᱟᱨ ᱢᱟᱲᱟᱝ ᱫᱚ ᱦᱤᱡᱩᱜ ᱛᱟᱦᱮᱱᱤᱧ, ᱢᱟᱲᱟᱝ ᱫᱷᱟᱣ᱾ ᱚᱦᱚ, ᱟᱨ ᱫᱮᱠᱷᱚ, ᱱᱩᱭ ᱫᱚ ᱤᱧᱤᱡ ᱵᱷᱟᱭ ᱠᱟᱱᱟᱭ, ᱡᱚᱛᱚ ᱵᱟᱰᱟᱭ ᱜᱮᱭᱟ ᱯᱮ᱾ ᱯᱩᱨᱟᱹ ᱢᱚᱴᱩ ᱪᱟᱵᱟ ᱟᱠᱟᱱᱟᱭ, ᱤᱧ ᱯᱟᱛᱞᱟ ᱪᱟᱵᱟᱜ ᱠᱟᱹᱱᱟᱹᱧ, ᱩᱱᱤ ᱫᱚ ᱢᱚᱴᱟ ᱪᱟᱵᱟᱜ ᱠᱟᱱᱟᱭ᱾ ᱛᱚ ᱪᱚᱞᱚ, ᱤᱧ ᱠᱟᱹᱴᱤᱡ ᱪᱩᱞᱩᱝ ᱯᱷᱨᱮᱥ ᱵᱟᱲᱟ ᱞᱮᱜᱤᱧ, ᱛᱟᱨᱯᱚᱨ ᱟᱵᱟᱨ ᱦᱤᱡᱩᱜ ᱠᱟᱹᱱᱟᱹᱧ ᱱᱟᱦᱟᱜ, ᱟᱨ ᱥᱳᱱᱟ ᱴᱷᱮᱱ ᱦᱚᱸ ᱠᱚᱞ ᱦᱩᱭᱩᱜᱼᱟ, ᱪᱤᱠᱟᱹᱭᱮᱫᱼᱟᱭ ᱤᱧ ᱦᱚᱸ ᱵᱟᱝ ᱵᱟᱰᱟᱭ᱾ ᱡᱟᱸᱜᱟ ᱠᱚ ᱛᱤ ᱠᱚ ᱟᱹᱨᱩᱵ ᱦᱩᱭᱱᱟ, ᱟᱨ ᱱᱤᱛᱚᱜ ᱢᱟ ᱱᱚᱰᱮ ᱞᱟᱹᱰᱩ ᱠᱚ ᱦᱟᱹᱴᱤᱧᱮᱫᱼᱟᱭ᱾ ᱟᱨ ᱮᱭ ᱡᱮ ᱯᱩᱥᱤ ᱫᱩᱲᱩᱵ ᱟᱠᱟᱱᱟᱭ, ᱢᱳᱵᱟᱭᱤᱞ ᱜᱷᱟᱱᱴᱟᱭᱮᱫᱼᱟᱭ᱾ ᱱᱚᱣᱟ ᱠᱚ ᱟᱹᱜᱩ ᱠᱟᱜ ᱞᱤᱧ ᱟᱹᱰᱤ ᱫᱤᱱ ᱯᱚᱨᱮ, ᱱᱚᱰᱟ ᱫᱚᱠᱟᱱ ᱨᱮᱱᱟᱜ ᱡᱚᱢᱮᱫ ᱟᱹᱧ᱾ ᱩᱲᱤᱥᱥᱟ ᱢᱤᱥᱴᱤ ᱠᱟᱹᱴᱤᱡ ᱟᱞᱜᱟ ᱜᱮᱭᱟ ᱟᱨ ᱱᱚᱰᱮᱱᱟᱜ ᱢᱤᱥᱴᱤ ᱠᱟᱹᱴᱤᱡ ᱟᱞᱜᱟ ᱜᱮᱭᱟ, ᱢᱟᱱᱮ ᱴᱮᱥᱴ ᱨᱮ᱾ ᱛᱚ ᱦᱮᱱᱟᱝ ᱢᱟ ᱧᱮᱞ ᱠᱮᱜᱼᱟ ᱯᱮ ᱞᱟᱹᱰᱩ ᱠᱚ ᱡᱚᱢ ᱵᱟᱲᱟᱭᱮᱫ ᱛᱟᱦᱮᱱᱟᱞᱮ᱾ ᱛᱚ ᱞᱟᱹᱰᱩ ᱠᱚ ᱡᱚᱢ ᱵᱟᱲᱟ ᱠᱟᱛᱮ ᱠᱟᱹᱴᱤᱡ ᱪᱩᱞᱩᱝ ᱯᱷᱨᱮᱥ ᱵᱟᱲᱟ ᱠᱟᱛᱮ ᱛᱟᱨᱯᱚᱨ ᱨᱮᱥᱴ ᱠᱚ ᱦᱟᱛᱟᱣ ᱠᱮᱜᱼᱟ ᱞᱤᱧ᱾ ᱟᱨ ᱢᱟ ᱦᱚᱸ ᱴᱤᱵᱷᱤ ᱠᱚ ᱧᱮᱞᱮᱫ ᱛᱟᱦᱮᱱᱮ, ᱜᱚᱞᱯᱚᱭᱮᱫ ᱛᱟᱦᱮᱱ ᱞᱤᱧ ᱥᱟᱞᱟᱜ᱾ ᱟᱨ ᱵᱟᱯᱤ ᱧᱮᱞ ᱫᱟᱲᱮᱭᱟᱜ ᱠᱟᱱᱟ ᱯᱮ, ᱵᱟᱯᱤ ᱦᱚᱸ ᱨᱩᱣᱟᱹᱲ ᱮᱱᱟ ᱚᱯᱷᱤᱥ ᱠᱷᱚᱱ, ᱵᱟᱯᱤ ᱦᱚᱸ ᱡᱚᱢ ᱫᱩᱲᱩᱵ ᱟᱠᱟᱱᱟᱭ᱾ ᱟᱨ ᱤᱧ ᱦᱚᱸ ᱱᱚᱰᱮ ᱫᱩᱲᱩᱵ ᱟᱠᱟᱱᱟᱹᱧ ᱡᱚᱢᱟᱜ ᱱᱤᱭᱮ, ᱤᱧ ᱦᱚᱸ ᱡᱚᱢᱟᱹᱧ ᱱᱟᱦᱟᱜ᱾ ᱟᱨ ᱟᱹᱰᱤ ᱫᱤᱱ ᱯᱚᱨᱮ ᱤᱧᱟᱹᱜ ᱯᱷᱮᱵᱟᱨᱮᱴ ᱥᱳ, ᱯᱷᱮᱵᱟᱨᱮᱴ ᱢᱟᱱᱮ MTV ᱫᱚᱢᱮ ᱜᱮ ᱠᱩᱥᱤᱜ ᱠᱟᱱ ᱛᱟᱦᱮᱱᱤᱧ ᱢᱟᱲᱟᱝ, ᱨᱳᱰᱤᱥ ᱠᱚ, ᱥᱯᱤᱪ ᱵᱷᱤᱞᱟ ᱠᱚ, ᱛᱚ ᱚᱱᱟ ᱠᱚᱜᱮ ᱱᱤᱛᱚᱜ ᱦᱩᱭᱩᱜ ᱠᱟᱱᱟ᱾ ᱛᱚ ᱱᱟᱣᱟ ᱮᱯᱤᱥᱳᱰ ᱦᱩᱭᱩᱜ ᱠᱟᱱᱟ, ᱛᱚ ᱚᱱᱟ ᱠᱷᱟᱹᱛᱤᱨ ᱧᱮᱞᱮᱫ ᱟᱹᱧ, ᱚᱱᱟ ᱠᱷᱟᱹᱛᱤᱨ ᱵᱟᱦᱨᱮ ᱫᱚ ᱵᱟᱝ ᱡᱚᱢᱮᱜ ᱟᱹᱧ, ᱚᱲᱟᱜ ᱨᱮᱜᱮ ᱟᱹᱜᱩ ᱠᱟᱜ ᱟᱹᱧ, ᱱᱤᱛᱚᱜ ᱡᱚᱢᱟᱹᱧ ᱱᱟᱦᱟᱜ᱾ ᱟᱨ ᱵᱟᱹᱵᱩ ᱫᱚ ᱢᱚᱱᱮ ᱦᱚᱭ ᱡᱚᱢ ᱵᱟᱲᱟ ᱠᱟᱛᱮ ᱡᱟᱹᱯᱤᱫ ᱠᱮᱜᱼᱟᱭ᱾ ᱢᱟ, ᱟᱢ ᱫᱚ ᱛᱤᱨᱮ ᱡᱚᱢᱟᱢ? ᱚ ᱦᱚᱸ, ᱢᱟ ᱦᱚᱸ ᱱᱤᱛᱚᱜ ᱜᱮ ᱞᱩᱭᱟᱭ ᱱᱟᱦᱟᱜ, ᱵᱟᱯᱤ ᱮᱢᱟᱭ ᱠᱟᱱᱟᱭ᱾ ᱛᱚ ᱪᱚᱞᱚ, ᱛᱮᱦᱮᱧᱟᱜ ᱧᱮᱞ ᱛᱟᱵᱚᱱ ᱯᱮ ᱪᱮᱫ ᱢᱮᱱᱟᱜᱼᱟ ᱛᱮᱦᱮᱧᱟᱜ ᱢᱮᱱᱩ ᱨᱮ᱾ ᱱᱚᱣᱟ ᱫᱚ ᱦᱟᱹᱠᱩ ᱩᱛᱩ, ᱫᱟᱠᱟ, ᱟᱨ ᱱᱚᱣᱟ ᱫᱚ ᱦᱟᱹᱠᱩ ᱵᱚᱦᱚᱜ ᱨᱮᱱᱟᱜ ᱢᱤᱫᱴᱟᱝ ᱜᱷᱚᱱᱴᱚ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱝᱠᱟ ᱜᱮ ᱛᱟᱦᱮᱸ ᱞᱮᱱᱟ᱾ ᱟᱨ ᱦᱳᱭ, ᱪᱮᱫ ᱠᱷᱟᱹᱛᱤᱨ ᱦᱮᱡ ᱠᱟᱹᱱᱟᱹᱧ ᱚᱱᱟ ᱫᱚ ᱱᱤᱛᱚᱜ ᱫᱚ ᱵᱟᱝ ᱞᱟᱹᱭᱟᱹᱧ᱾ ᱚᱱᱟ ᱡᱩᱫᱤ ᱵᱟᱰᱟᱭ ᱥᱟᱱᱟᱭᱮᱫ ᱯᱮᱭᱟ ᱛᱚ ᱜᱟᱯᱟ ᱨᱮᱱᱟᱜ ᱡᱮ ᱵᱞᱚᱜ ᱴᱟ ᱦᱤᱡᱩᱜᱼᱟ ᱚᱱᱟ ᱦᱚᱸ ᱧᱮᱞ ᱛᱟᱵᱚᱱ ᱯᱮ᱾ ᱛᱚ ᱚᱱᱟᱨᱮ ᱯᱩᱨᱟᱹᱯᱩᱨᱤ ᱵᱩᱡᱷᱟᱹᱣ ᱫᱟᱲᱮᱭᱟᱜᱼᱟ ᱯᱮ ᱪᱮᱫ ᱠᱷᱟᱹᱛᱤᱨ ᱛᱮ ᱤᱧ ᱮᱠᱞᱟ ᱜᱮ ᱦᱮᱡ ᱦᱩᱭᱮᱱ ᱛᱤᱧᱟ᱾ ᱟᱨ ᱥᱳᱱᱟ ᱦᱤᱡᱩᱜᱼᱟᱭ ᱱᱟᱦᱟᱜ 2-3 ᱫᱤᱱ ᱢᱚᱫᱽᱫᱷᱮ ᱨᱮᱜᱮ, ᱛᱚ ᱧᱮᱞ ᱫᱟᱲᱮᱭᱟᱜᱼᱟ ᱯᱮ ᱱᱟᱦᱟᱜ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱭᱟ ᱞᱤᱧ᱾ ᱟᱨ ᱡᱟᱹᱥᱛᱤ ᱵᱟᱹᱞᱤᱧ ᱥᱮᱬᱟᱭᱮᱫᱼᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱢᱟ ᱛᱚᱵᱮ ᱡᱚᱦᱟᱨ ᱟᱨ ᱥᱟᱹᱜᱩᱱ ᱧᱤᱫᱟᱹ, ᱴᱟᱴᱟ, ᱵᱟᱭ ᱵᱟᱭ, ᱫᱮᱠᱷᱟ ᱟᱵᱚᱱ ᱟᱵᱟᱨ ᱜᱟᱯᱟ᱾